ᱠᱷᱟᱱ ᱫᱚ ᱦᱟᱱᱮ 2-3 ᱥᱮᱨᱢᱟ ᱦᱩᱭᱩᱜ ᱠᱟᱱᱟ, ᱤᱱᱟᱹᱜ ᱫᱤᱱ ᱠᱷᱚᱱ ᱠᱩᱲᱤ ᱠᱚ ᱨᱩᱢᱩᱜ ᱠᱟᱱᱟ, ᱢᱟᱲᱟᱝ ᱫᱚ ᱵᱟᱠᱚ ᱨᱩᱢᱩᱜ ᱛᱟᱦᱮᱸ ᱫᱚ᱾ ᱢᱟᱲᱟᱝ ᱫᱚ ᱵᱟᱠᱚ ᱨᱩᱢᱩᱜ ᱛᱟᱦᱮᱸ᱾ ᱟᱨ ᱠᱚᱲᱟ ᱦᱚᱸ ᱵᱟᱠᱚ ᱨᱩᱢᱩᱜ ᱠᱟᱱᱟ ᱢᱤᱫᱴᱟᱝ ᱜᱟᱱ ᱦᱚᱸ᱾ ᱦᱳᱭ᱾ ᱠᱷᱟᱹᱞᱤ ᱠᱩᱲᱤ ᱴᱷᱮᱱ ᱜᱮ ᱵᱚᱸᱜᱟ ᱫᱚ ᱪᱟᱵᱟᱜ ᱠᱟᱱᱟ᱾ ᱩᱱᱤ ᱵᱩᱲᱦᱤ ᱫᱚ ᱚᱠᱚᱭ ᱠᱟᱱᱟᱭ? ᱟᱡ ᱜᱚᱲᱚᱢ ᱵᱩᱲᱦᱤ? ᱚᱠᱚᱭ? ᱩᱱᱤ ᱵᱩᱲᱦᱤ ᱢᱤᱫᱴᱤᱡ ᱢᱚᱴᱟ ᱵᱩᱲᱦᱤ᱾ ᱩᱱᱤ ᱴᱷᱮᱸᱜᱟ ᱥᱟᱵ ᱟᱠᱟᱫ ᱫᱚ᱾ ᱩᱱᱤ ᱫᱚ ᱟᱡ ᱜᱚᱲᱚᱢ ᱵᱩᱰᱷᱤ ᱠᱟᱱᱟᱭ ᱥᱮ ᱪᱮᱫ ᱞᱮᱠᱟ? ᱚᱠᱚᱭ? ᱟᱡ ᱜᱚᱲᱚᱢ ᱵᱩᱲᱦᱤ ᱠᱟᱱᱟᱭ? ᱜᱚᱲᱚᱢ ᱵᱩᱰᱷᱤ ᱥᱮ ᱟᱡ ᱜᱚᱲᱚᱢ ᱫᱚ ᱵᱟᱝ ᱠᱟᱱᱟ, ᱵᱟᱹᱧ ᱢᱮᱱ ᱫᱟᱲᱮᱭᱟᱜᱼᱟ᱾ ᱚᱠᱚᱭ ᱜᱚᱲᱚᱢ? ᱜᱚᱲᱚᱢ ᱵᱩᱰᱷᱤ ᱫᱚ ᱵᱟᱝ ᱠᱟᱱᱟ᱾ ᱵᱩᱲᱦᱤ ᱥᱟᱞᱟᱜ ᱯᱷᱳᱴᱳ ᱵᱟᱞᱮ ᱛᱩᱞᱟᱹᱣ ᱞᱮᱱ ᱛᱟᱦᱮᱸᱫ᱾ ᱤᱧ ᱦᱚᱸ ᱵᱟᱭ ᱢᱮᱛᱟ ᱞᱮ ᱠᱟᱱᱟ ᱪᱟᱞᱟᱜ ᱟᱵᱚᱱ ᱢᱮᱱᱛᱮ᱾ ᱨᱚᱵᱤᱱᱫᱨᱚ ᱠᱚ ᱛᱟᱠᱚ ᱚᱲᱟᱜ᱾ ᱦᱮᱸ? ᱨᱚᱵᱤᱱᱫᱨᱚ ᱛᱟᱠᱚ ᱪᱟᱞᱟᱜ ᱟᱞᱮ ᱢᱮᱱᱛᱮ ᱵᱟᱹᱧ ᱢᱮᱛᱟᱢ ᱠᱟᱱ ᱛᱟᱦᱮᱸᱫ, ᱢᱮᱱᱮᱫᱼᱟᱭ ᱯᱤᱠᱱᱤᱠ ᱪᱟᱞᱟᱜ ᱟᱞᱮ, ᱪᱟᱞᱟᱜ ᱟᱞᱮ᱾ ᱩᱱᱤ ᱵᱩᱰᱷᱤ ᱥᱟᱞᱟᱜ ᱯᱷᱳᱴᱳ ᱞᱮᱱ ᱛᱟᱦᱮᱸᱫ᱾ ᱡᱟᱦᱟᱸᱭ ᱞᱮᱠᱟᱭ ᱧᱮᱞᱚᱜ ᱠᱟᱱᱟ, ᱠᱟᱹᱴᱤᱡ ᱢᱚᱴᱟᱭ ᱠᱚ ᱦᱳᱭ, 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 ᱤᱧ ᱧᱮᱞ ᱞᱮᱫᱮᱭᱟ᱾ ᱤᱧ ᱧᱮᱞ ᱞᱮᱫᱮᱭᱟ᱾ ᱦᱳᱭ, ᱢᱚᱴᱟ ᱜᱮᱛᱚ᱾ ᱟᱡ ᱞᱮᱠᱟ ᱜᱮ ᱧᱮᱞᱚᱜ ᱠᱟᱱᱟ᱾ ᱢᱚᱴᱟ ᱜᱮ ᱠᱚᱢ ᱧᱚᱜ ᱮᱱᱟ ᱱᱩᱭ ᱫᱚ᱾ ᱢᱚᱴᱟ ᱜᱮ ᱠᱚᱢ ᱧᱚᱜ ᱮᱱᱟ᱾ ᱦᱟᱱᱛᱮ ᱜᱮ ᱵᱚᱞᱚᱭᱮᱱᱟ, ᱟᱞᱮ ᱥᱮᱫ ᱵᱟᱭ ᱦᱮᱡ ᱞᱮᱱᱟ᱾ ᱤᱧ ᱦᱚᱸ ᱟᱵᱚ ᱵᱚᱞᱚ ᱞᱮᱱ ᱫᱚᱵᱚᱱ ᱦᱟᱸᱰᱮ᱾ ᱤᱧ ᱦᱚᱸ ᱚᱱᱟ ᱤᱭᱟᱹ ᱜᱮᱴ ᱨᱮ ᱧᱮᱞ ᱧᱟᱢ ᱞᱮᱫᱤᱧ ᱛᱟᱦᱮᱸᱫ᱾ ᱧᱮᱞ ᱧᱟᱢ ᱞᱮᱫᱮᱭᱟ, ᱧᱮᱞ ᱧᱟᱢ ᱞᱮᱫᱮᱭᱟ᱾ ᱪᱮᱫ ᱱᱚᱣᱟ ᱡᱷᱤᱞᱤᱢᱤᱞᱤ ᱦᱚᱸᱢ ᱠᱮᱢᱮᱨᱟ ᱛᱚᱨᱟᱭᱟ? ᱵᱟᱝ, ᱚᱠᱟᱴᱟᱜ ᱟᱹᱛᱩᱭ ᱠᱮᱢᱮᱨᱟᱭᱟ᱾ ᱚᱠᱟᱴᱟᱜ ᱟᱹᱛᱩᱢ ᱠᱮᱢᱮᱨᱟᱭᱟ? ᱟᱹᱛᱩᱭ ᱠᱮᱢᱮᱨᱟᱭᱟ᱾ ᱦᱳᱭ, ᱢᱟ, ᱚᱱᱟ ᱦᱚᱸ ᱵᱩᱜᱤ ᱜᱮᱭᱟ᱾ ᱢᱮᱱᱠᱷᱟᱱ ᱚᱱᱟ ᱡᱟᱦᱟᱸ ᱨᱮ ᱢᱟᱱᱥᱤᱠᱚᱜ ᱠᱟᱱᱟ, ᱚᱸᱰᱮ ᱫᱚ ᱯᱷᱳᱴᱳ ᱫᱚ ᱮᱠᱟᱞ ᱢᱟᱱᱟ ᱜᱮᱭᱟ ᱢᱮᱱᱛᱮ ᱚᱱᱟ ᱫᱚ ᱵᱟᱲᱟᱭ ᱠᱟᱱᱟ᱾ ᱚᱠᱚᱭ? ᱱᱚᱣᱟ ᱫᱚ? ᱵᱚᱞᱚ ᱧᱚᱜᱚᱜᱼᱟ ᱱᱚᱰᱮ ᱟᱨ ᱵᱟᱥ᱾ ᱵᱟᱝ, ᱟᱠᱚ ᱠᱚᱲᱟ ᱦᱮᱱᱟᱜ, ᱦᱚᱲ ᱦᱮᱱᱟᱜ ᱠᱚᱣᱟ ᱡᱮ ᱵᱟᱝ ᱛᱟᱠᱚ? ᱦᱮᱸ? ᱦᱮᱸ, ᱠᱚᱢᱤᱴᱤ ᱠᱚᱲᱟ ᱵᱚᱱ ᱦᱚᱦᱚ ᱟᱠᱚ ᱵᱟᱠᱷᱟᱱ ᱫᱚ᱾ ᱦᱮᱸ? ᱫᱟᱜ ᱠᱚ ᱵᱟᱭ ᱢᱚᱪᱟᱨᱮ ᱨᱮᱦᱚᱸ ᱵᱟᱠᱷᱟᱱ ᱢᱮᱫ ᱨᱮ ᱛᱤᱨᱯᱤᱭᱟᱭ ᱯᱮ᱾ ᱢᱮᱫ ᱨᱮ ᱛᱤᱨᱯᱤ ᱜᱮ ᱛᱤᱨᱯᱤᱭᱟᱭ᱾ ᱟᱨᱦᱚᱸ ᱛᱤᱨᱯᱤ ᱧᱚᱜ ᱞᱮᱠᱷᱟᱱ᱾ ᱛᱤᱨᱯᱤ ᱧᱚᱜ ᱞᱮᱠᱷᱟᱱ᱾ ᱵᱟᱭ ᱵᱮᱸᱜᱮᱫᱮᱜᱼᱟ ᱪᱮ ᱱᱚᱝᱠᱟ ᱪᱷᱟᱹᱴᱤ ᱧᱚᱜ ᱟᱭ ᱯᱮ ᱢᱮᱫ ᱨᱮ᱾ ᱨᱚᱲᱮᱫ ᱠᱷᱟᱱ ᱟᱛᱟᱝ ᱫᱚ ᱟᱞᱚ ᱯᱮ ᱟᱛᱟᱝᱟ ᱥᱮ᱾ ᱴᱷᱤᱠ ᱜᱮᱭᱟ᱾ ᱟᱨ ᱠᱟᱹᱡ ᱥᱮᱞᱯᱷᱤ ᱧᱚᱜ ᱤᱧ᱾ ᱢᱟᱲᱟᱝ ᱡᱟᱦᱟᱸ ᱞᱮᱠᱟ ᱞᱮᱸᱜᱟᱛᱤ ᱥᱮᱫ ᱯᱮ ᱟᱹᱪᱩᱨᱚᱜ ᱛᱟᱦᱮᱸ, ᱚᱸᱰᱮ ᱫᱚ ᱱᱤᱭᱟᱹ ᱵᱟᱨ ᱫᱚ ᱚᱱᱠᱟ ᱛᱮᱫᱚ ᱵᱟᱝ ᱤᱫᱤᱭᱮᱫ ᱠᱚᱣᱟ ᱢᱟᱹᱱᱥᱤ ᱠᱚᱫᱚ᱾ ᱡᱟᱦᱟᱸᱭ ᱢᱟᱹᱱᱥᱤ ᱜᱮᱭᱟ ᱠᱚ, ᱩᱱᱠᱩ ᱫᱚ ᱚᱱᱟ ᱞᱟᱭᱤᱱ ᱛᱮᱜᱮ᱾ ᱢᱟᱲᱟᱝ ᱡᱟᱦᱟᱸ ᱞᱮᱠᱟ ᱞᱮᱸᱜᱟᱛᱤ ᱥᱮᱫ ᱯᱮ ᱟᱹᱪᱩᱨᱚᱜ ᱛᱟᱦᱮᱸ, ᱚᱸᱰᱮ ᱫᱚ ᱱᱤᱭᱟᱹ ᱵᱟᱨ ᱫᱚ ᱚᱱᱠᱟ ᱛᱮᱫᱚ ᱵᱟᱝ ᱤᱫᱤᱭᱮᱫ ᱠᱚᱣᱟ ᱢᱟᱹᱱᱥᱤᱠ ᱠᱚᱫᱚ᱾ ᱡᱟᱦᱟᱸᱭ ᱢᱟᱹᱱᱥᱤᱠ ᱜᱮᱭᱟ ᱠᱚ, ᱩᱱᱠᱩ ᱫᱚ ᱚᱱᱟ ᱞᱟᱭᱤᱱ ᱛᱮᱜᱮ᱾